तीन जूस। अच्छा, हम लोग तीन ठो है। हाँ। वाह, very good boy, very handsome baby. ᱫᱚᱦᱚ ᱠᱟᱜ ᱵᱟᱹᱵᱩ ᱜᱮ ᱫᱚᱦᱚ ᱠᱟᱜ ᱵᱟᱨᱭᱟ᱾ ᱮ ᱵᱮᱴᱟ, ᱫᱮᱠᱷᱟᱣ, ᱫᱮᱠᱷᱟᱣ᱾ ᱦᱟᱨᱟ᱾ ᱛᱚ ᱜᱟᱛᱮ ᱠᱚ, ᱱᱤᱛᱚᱜ ᱫᱚ ᱟᱹᱭᱩᱵ ᱵᱮᱞᱟ ᱥᱚᱢᱚᱭ ᱟᱨ ᱪᱷᱟᱹᱛ ᱠᱷᱚᱡ ᱯᱷᱮᱰ ᱵᱟᱲᱟ ᱠᱟᱛᱮᱫ ᱞᱮ ᱪᱟᱞᱟᱣ ᱞᱮᱱᱟ ᱫᱚᱠᱟᱱ ᱛᱮ᱾ ᱥᱟᱵ ᱪᱟᱵᱟᱣ ᱟᱠᱟᱱ ᱛᱟᱞᱮ ᱛᱟᱦᱮᱱᱟ᱾ ᱡᱟᱦᱟᱱᱟᱜ ᱫᱚ ᱪᱮᱫ ᱦᱚᱸ ᱵᱟᱝ, ᱱᱚᱣᱟ ᱯᱮᱢᱯᱟᱥ ᱤᱧ ᱦᱟᱛᱟᱣ ᱡᱚᱛᱚ ᱠᱷᱚᱡ ᱡᱟᱹᱨᱩᱲ ᱛᱟᱦᱮᱸ ᱠᱟᱱᱟ᱾ ᱦᱮᱸ, ᱟᱫᱚ ᱚᱠᱟ ᱴᱷᱮᱡ ᱞᱮ ᱢᱟᱸᱜᱟᱣ ᱵᱟᱲᱟᱭᱟ, ᱚᱸᱰᱮ ᱫᱚ ᱵᱟᱹᱧ ᱤᱭᱟᱹ ᱞᱮᱫᱟ, ᱯᱚᱭᱥᱟ ᱮᱢᱟᱭ ᱦᱩᱭᱩᱜᱼᱟ ᱛᱚ᱾ ᱟᱫᱚ ᱱᱚᱜᱼᱚᱭ ᱟᱹᱜᱩ ᱦᱚᱴᱚ ᱟᱞᱮᱭᱟ, ᱟᱨ ᱩᱱᱠᱩᱣᱟᱜ ᱫᱚᱠᱟᱱ ᱫᱚ ᱦᱟᱱᱟ ᱟᱲᱮ ᱪᱟᱞᱟᱣᱮᱱ ᱛᱟᱭᱟ᱾ ᱟᱨ ᱱᱩᱭ ᱠᱷᱚᱱᱟᱜ ᱨᱮᱫᱚ ᱱᱚᱣᱟ ᱯᱮᱢᱯᱟᱥ ᱫᱚ M size ᱫᱚ ᱵᱟᱭ ᱫᱚᱦᱚᱭᱟ, ᱠᱷᱟᱹᱞᱤ S ᱮ ᱫᱚᱦᱚᱭᱟ, ᱟᱨ ᱚᱱᱟ ᱪᱮᱫ ᱠᱚ ᱮᱢᱟᱱ ᱛᱮᱭᱟᱜ ᱪᱚ, ᱟᱫᱚ ᱚᱱᱟ ᱫᱚ ᱵᱟᱹᱧ ᱠᱩᱥᱤᱭᱟᱜᱼᱟ᱾ ᱟᱫᱚ ᱚᱱᱟᱛᱮ S ᱜᱤᱧ ᱦᱟᱛᱟᱣ ᱠᱮᱫᱟ ᱢᱤᱫ ᱯᱮᱠᱮᱴ᱾ ᱛᱮᱦᱮᱧ ᱱᱚᱣᱟ ᱨᱮ ᱵᱟᱨᱭᱟ ᱢᱮᱱᱟᱜᱼᱟ, ᱛᱮᱦᱮᱧ ᱦᱚᱨᱚᱜ ᱟᱭᱟ ᱟᱨ ᱜᱟᱯᱟᱧ ᱦᱚᱨᱚᱜ ᱤᱫᱤᱭᱟ᱾ ᱵᱟᱡᱟᱨ ᱥᱮᱫ ᱞᱮ ᱪᱟᱞᱟᱜᱼᱟ ᱱᱟᱦᱟᱜ, ᱢᱚᱞ ᱛᱟᱱᱟᱜ, ᱚᱸᱰᱮ ᱠᱷᱚᱡ ᱱᱟᱦᱟᱜ ᱢᱤᱫ ᱫᱚᱢ ᱨᱮ ᱟᱭᱢᱟᱧ ᱦᱟᱛᱟᱣ ᱟᱹᱜᱩᱭᱟ᱾ ᱟᱨ ᱱᱤᱭᱟᱹ ᱠᱟᱡᱟᱠ ᱧᱩ ᱥᱟᱱᱟ ᱠᱤᱫᱤᱧᱟ, ᱟᱫᱚ ᱚᱱᱟᱛᱮ ᱱᱚᱜᱼᱚᱭ ᱦᱟᱛᱟᱣ ᱠᱮᱫᱟ ᱞᱟᱹᱥᱤ᱾ ᱞᱟᱹᱥᱤᱧ ᱦᱟᱛᱟᱣ ᱠᱮᱫᱟ, ᱵᱟᱨ ᱯᱮᱠᱮᱴ ᱤᱧ ᱦᱟᱛᱟᱣ ᱠᱮᱫᱟ, ᱧᱩᱭᱟᱹᱧ ᱦᱟᱸᱜ, ᱯᱷᱨᱤᱡᱽ ᱨᱮᱧ ᱫᱚᱦᱚ ᱠᱟᱜᱼᱟ, ᱱᱤᱛᱚᱜ ᱫᱚ ᱜᱟᱯᱟ ᱦᱟᱸᱜ ᱤᱧ ᱧᱩᱭᱟ᱾ ᱵᱟᱨ ᱯᱮᱠᱮᱴ ᱤᱧ ᱦᱟᱛᱟᱣ ᱠᱮᱫᱟ ᱞᱟᱹᱥᱤ ᱟᱨ ᱥᱟᱢᱳᱥᱟ ᱠᱚᱧ ᱦᱟᱛᱟᱣ ᱟᱹᱜᱩ ᱛᱚᱨᱟ ᱠᱮᱫᱟ, ᱟᱹᱰᱤ ᱞᱚᱞᱚ ᱞᱚᱞᱚ᱾ ᱱᱩᱭ ᱵᱚᱞᱮ ᱱᱩᱭ ᱡᱷᱤᱡ ᱦᱚᱪᱚᱭᱤᱫᱤᱧ ᱠᱟᱱᱟ᱾ खाएगी? हाँ, ठीक है। हाँ, ठीक, खोल दिए। ᱟᱨ ᱩᱸ ᱠᱟᱱᱟ ᱵᱚᱞᱮ ᱚᱱᱟ ᱡᱚᱢ ᱞᱟᱹᱜᱤᱫ, ᱵᱤᱥᱠᱤᱴ ᱡᱚᱢ ᱞᱟᱹᱜᱤᱫ ᱩᱸ᱾ ᱵᱮᱴᱷᱚ ᱛᱚ᱾ ᱟᱨ ᱥᱟᱢᱳᱥᱟ ᱚᱱᱟ ᱠᱚᱱᱟ ᱨᱮ ᱟᱹᱰᱤ ᱢᱚᱡᱽ ᱞᱚᱞᱚ ᱞᱚᱞᱚ ᱟᱹᱰᱤ ᱪᱮᱨᱦᱟᱭ ᱫᱚᱠᱟᱱ ᱠᱟᱜᱼᱟ᱾ ᱟᱫᱚ ᱥᱟᱢᱳᱥᱟ ᱠᱤᱨᱤᱧ ᱥᱟᱱᱟ ᱠᱤᱫᱤᱧᱟ᱾ ᱟᱫᱚ ᱯᱩᱱᱭᱟ ᱥᱟᱢᱳᱥᱟᱧ ᱦᱟᱛᱟᱣ ᱟᱹᱜᱩ ᱠᱮᱫᱟ, ᱵᱟᱹᱵᱩ ᱦᱟᱸᱜ ᱮ ᱡᱚᱢ ᱠᱷᱟᱡ ᱵᱟᱨᱭᱟ᱾ ᱚᱱᱛᱮ ᱫᱚ ᱵᱟᱹᱵᱩ ᱫᱚ ᱦᱟᱹᱱᱤ ᱪᱚᱴ ᱨᱮ ᱫᱩᱲᱩᱵ ᱠᱟᱱᱟ ᱜᱟᱛᱮ ᱠᱚ, ᱠᱤᱱᱰᱟᱨ ᱡᱚᱭ ᱮ ᱡᱚᱢ ᱮᱫᱟ᱾ ᱟᱹᱰᱤ ᱛᱮᱫ ᱠᱤᱱᱰᱟᱨ ᱡᱚᱭ ᱫᱚ ᱵᱟᱹᱵᱩᱣᱟᱜ ᱫᱚ ᱯᱷᱮᱵᱟᱨᱮᱴ ᱠᱟᱱ ᱛᱟᱭᱟ, ᱠᱤᱱᱰᱟᱨ ᱡᱚᱭ᱾ ᱟᱨ ᱱᱚᱜᱼᱚᱭ ᱱᱚᱣᱟ ᱯᱩᱱᱭᱟᱧ ᱦᱟᱛᱟᱣ ᱠᱮᱫᱟ, ᱱᱚᱣᱟ ᱞᱮᱥ ᱢᱤᱫᱴᱮᱡ ᱤᱧ ᱦᱟᱛᱟᱣ, ᱵᱟᱨᱭᱟᱧ ᱦᱟᱛᱟᱣ ᱠᱷᱟᱡ ᱫᱚ ᱠᱤᱱ ᱡᱚᱢ ᱤᱭᱟᱹᱜᱼᱟ, ᱟᱫᱚ ᱚᱱᱟᱛᱮᱧ ᱵᱚᱞᱮᱧ ᱦᱟᱛᱟᱣ ᱠᱮᱫᱟ, ᱯᱩᱱᱭᱟᱧ ᱦᱟᱛᱟᱣ ᱠᱮᱫᱟ᱾ ᱵᱤᱴᱤ ᱞᱟᱹᱜᱤᱫ ᱵᱟᱨᱭᱟ, ᱵᱟᱹᱵᱩ ᱞᱟᱹᱜᱤᱫ ᱵᱟᱨᱭᱟ᱾ ᱟᱨ ᱱᱚᱜᱼᱚᱭ ᱱᱚᱣᱟ ᱵᱤᱥᱠᱤᱴ, ᱟᱨ ᱱᱚᱜᱼᱚᱭ ᱱᱚᱝᱠᱟᱱᱟᱜ ᱵᱤᱥᱠᱤᱴ ᱤᱧ ᱦᱟᱛᱟᱣ ᱠᱮᱫᱟ᱾ ᱠᱨᱤᱢ, ᱵᱟᱹᱵᱩᱭ ᱢᱮᱱᱫᱟ ᱠᱨᱤᱢ ᱣᱟᱞᱟ ᱵᱤᱥᱠᱤᱴ, ᱟᱫᱚ ᱱᱚᱣᱟ ᱵᱤᱥᱠᱤᱴ ᱤᱧ ᱠᱤᱨᱤᱧ ᱠᱮᱫᱟ, ᱯᱩᱱᱭᱟᱧ ᱠᱤᱨᱤᱧ ᱠᱮᱫᱟ᱾ ᱟᱨ ᱥᱟᱨᱯᱷ ᱤᱧ ᱠᱤᱨᱤᱧ ᱠᱮᱫᱟ, ᱱᱚᱜᱼᱚᱭ ᱱᱚᱣᱟ ᱥᱟᱨᱯᱷ ᱤᱧ ᱠᱤᱨᱤᱧ ᱠᱮᱫᱟ, ᱱᱚᱜᱼᱚᱭ ᱟᱫᱷᱟ ᱠᱮᱡᱤ ᱥᱟᱨᱯᱷ ᱮᱠᱥᱮᱞ᱾ ᱟᱨ ᱱᱚᱜᱼᱚᱭ ᱠᱮᱠ ᱠᱚᱧ ᱠᱤᱨᱤᱧ ᱠᱮᱫᱟ, ᱱᱚᱜᱼᱚᱭ ᱱᱚᱝᱠᱟᱱᱟᱜ ᱠᱮᱠ, ᱱᱚᱣᱟᱧ ᱠᱤᱨᱤᱧ ᱠᱮᱫᱟ ᱯᱩᱱᱭᱟ᱾ ᱱᱚᱜᱼᱚᱭ ᱱᱚᱣᱟ ᱠᱮᱠ ᱤᱧ ᱠᱤᱨᱤᱧ ᱠᱮᱫᱟ ᱯᱩᱱᱭᱟ, ᱟᱹᱰᱤ ᱢᱚᱡᱽ ᱟᱹᱭᱠᱟᱹᱣᱟ, ᱟᱹᱰᱤ ᱥᱤᱵᱤᱞᱤᱧᱟ᱾ ᱚᱱᱟ ᱠᱚᱞᱮ ᱠᱤᱨᱤᱧ ᱟᱹᱜᱩ ᱠᱮᱫᱟ, ᱫᱚᱠᱟᱱ ᱞᱮ ᱪᱟᱞᱟᱣ ᱮᱱᱟ ᱜᱟᱛᱮ ᱠᱚ᱾ ᱟᱫᱚ ᱫᱚ ᱥᱟᱢᱳᱥᱟᱧ ᱡᱚᱢᱟ, ᱜᱚᱨᱚᱢ ᱜᱚᱨᱚᱢ ᱥᱟᱢᱳᱥᱟ, ᱟᱹᱰᱤ ᱢᱚᱡᱽ ᱱᱩᱭ ᱴᱷᱮᱡ ᱛᱟᱦᱮᱱᱟ ᱵᱟᱝ, ᱟᱹᱰᱤ ᱞᱚᱞᱚ ᱛᱟᱦᱮᱱᱟ, ᱟᱫᱚ ᱱᱚᱜᱼᱚᱭ ᱯᱩᱨᱟᱹ ᱞᱚᱞᱚ ᱜᱮᱭᱟ᱾ ᱟᱨ ᱪᱟᱴᱱᱤ ᱠᱚ ᱮᱢ ᱠᱟᱫᱤᱧᱟ, ᱱᱚᱜᱼᱚᱭ ᱥᱟᱢᱳᱥᱟ᱾ पानी नहीं। ᱱᱚᱜᱼᱚᱭ ᱥᱟᱢᱳᱥᱟ ᱟᱹᱰᱤ ᱞᱚᱞᱚ ᱞᱚᱞᱚ, ᱟᱹᱰᱤ ᱪᱮᱦᱨᱟ᱾ जा, पानी ले लो वहाँ से, पानी। काहे तुम ऐसे कर रहा है बेटी? काहे ऐसे कर रही है? बैठो यहाँ साइड में। ᱪᱤᱠᱟ ᱪᱟᱵᱟ ᱠᱮᱫᱟᱭ, ᱱᱚᱜᱼᱚᱭ ᱩᱰᱩᱠ ᱪᱟᱵᱟ ᱠᱮᱫᱟᱭ ᱥᱟᱱᱟᱢ ᱟᱨ ᱚᱱᱟ᱾ ᱟᱠ ᱵᱟᱠᱟ ᱪᱟᱵᱟᱭᱮᱱᱟ ᱱᱩᱭ ᱜᱤᱫᱽᱨᱟᱹ ᱢᱟ, ᱟᱭ ᱜᱚ, ᱟᱭ ᱜᱚ᱾ ᱛᱚ ᱞᱤᱵᱲᱟ ᱜᱤᱫᱽᱨᱟᱹ ᱫᱚᱧ ᱡᱟᱱᱟᱢ ᱠᱟᱜ ᱠᱤᱱᱟ᱾ ये फ्रिज में रखो, जाओ, कल पिएंगे हम दोनों। हाँ। अभी रात हो गया। अभी रात हो गया ना मम्मी? लो, एक ठो खा। ᱫᱚ ᱮᱠᱫᱚᱢ ᱛᱷᱟᱨᱮ ᱢᱟᱨᱮ ᱵᱟᱲᱟᱭ ᱠᱟᱱᱟ, ᱦᱟᱱᱟ ᱦᱚᱸᱭ ᱡᱚᱢ ᱢᱮᱱᱫᱟ, ᱱᱚᱣᱟ ᱦᱚᱸᱭ ᱡᱚᱢ ᱢᱮᱱᱫᱟ᱾ ᱛᱚ ᱞᱮᱥ ᱚᱱᱮ ᱡᱷᱤᱡ ᱦᱚᱪᱚ ᱠᱤᱫᱤᱧᱟ, ᱞᱟᱸᱜᱟ ᱠᱚᱜ ᱠᱟᱱᱟᱭ᱾ मम्मी, ये भी चाहिए। मम्मी, ये तोड़ दो ना। मम्मी, किंडर जॉय बहुत मत था। ये सब अंदर ले जा। ये सब। खाली वहाँ किचन में रख दो, स्टूल में, बस हो गया। और तुम सब खा बेटी, काहे तुम गिरा दिया सब खा। ᱟᱪᱪᱷᱟ, ᱛᱚᱵᱮ ᱜᱟᱛᱮ ᱠᱚ, ᱱᱤᱛᱚᱜ ᱫᱚ ᱤᱧ ᱫᱚ ᱥᱟᱢᱳᱥᱟᱧ ᱡᱚᱢ ᱠᱟᱜ ᱞᱟᱹᱜᱤᱫ, ᱥᱟᱢᱳᱥᱟᱧ ᱫᱟᱠᱟ ᱟᱹᱜᱩ ᱠᱟᱫᱟ, ᱥᱟᱢᱳᱥᱟᱧ ᱡᱚᱢ ᱠᱟᱜ ᱞᱟᱹᱜᱤᱫ᱾ माँ, पूरा दिला दी। हाँ, तो तुम अपने तुम देखो, इसका मत देखो तुम। ᱥᱟᱢᱳᱥᱟᱧ ᱡᱚᱢ ᱠᱟᱜ ᱞᱟᱹᱜᱤᱫ ᱜᱟᱛᱮ ᱠᱚ᱾ तीन जूस। अच्छा, हम लोग तीन ठो है। हाँ। वाह, very good boy, very handsome baby. ᱟᱹᱰᱤ ᱢᱚᱡᱽ ᱜᱤᱫᱽᱨᱟᱹ ᱛᱤᱧ ᱱᱟ᱾ ᱦᱮᱸ, ᱵᱤᱴᱤ, ᱥᱮᱛᱟᱜ ᱨᱮ ᱵᱮᱨᱮᱫ ᱠᱟᱛᱮ ᱞᱮ ᱚᱱᱠᱟ ᱪᱩᱴᱤᱭᱟᱹ ᱵᱟᱲᱟᱭ ᱠᱟᱱᱟ ᱞᱮ ᱜᱟᱛᱮ ᱠᱚ᱾ ᱟᱨ ᱤᱧ ᱨᱮᱱ ᱜᱤᱫᱽᱨᱟᱹ ᱫᱚ ᱟᱹᱰᱤ ᱵᱩᱫᱽᱫᱷᱤ ᱜᱤᱫᱽᱨᱟᱹ ᱠᱟᱱ ᱛᱤᱧᱟᱭ᱾ ᱢᱮᱱᱫᱟᱭ, "दो ठो जूस काहे ली? तीन ठो नहीं मांगी?" ᱟᱨ ᱦᱚᱞᱟ ᱥᱟᱢᱟᱱ ᱞᱮ ᱟᱹᱜᱩ ᱟᱠᱟᱫ, ᱟᱨ ᱚᱸᱰᱮ ᱞᱮ ᱫᱚᱦᱚ ᱟᱠᱟᱫ ᱜᱟᱛᱮ ᱠᱚ᱾ ᱟᱨ ᱱᱚᱣᱟ ᱫᱚ ᱵᱟᱹᱵᱩ ᱫᱩᱫᱷ ᱵᱟᱭ ᱧᱩ ᱪᱟᱵᱟ ᱞᱮᱫᱟ, ᱵᱟᱹᱲᱤᱡ ᱮᱱᱟ᱾ ᱟᱨ ᱱᱩᱭ ᱫᱚ ᱟᱹᱪᱩᱨ ᱵᱟᱲᱟᱭ ᱠᱟᱱᱟ ᱯᱷᱨᱤᱡᱽ ᱴᱷᱮᱡ᱾ ᱦᱚᱞᱟᱱᱚᱜ ᱞᱚᱥᱥᱤ ᱞᱮ ᱦᱟᱛᱟᱣ ᱟᱹᱜᱩ ᱠᱟᱹᱫᱟᱹᱧ, ᱦᱟᱱᱮ ᱦᱟᱸᱰᱮᱧ ᱫᱚᱦᱚ ᱟᱠᱟᱫ, ᱵᱟᱹᱵᱩ ᱜᱮ ᱫᱚᱦᱚ ᱟᱠᱟᱫ ᱵᱟᱨᱭᱟ᱾ ᱮ ᱵᱮᱴᱟ, ᱫᱮᱠᱷᱟᱣ, ᱫᱮᱠᱷᱟᱣ᱾ ᱦᱟᱸ, रहने दो, रहने दो, उसी जगह रहने दो᱾ ᱟᱫᱚ ᱚᱱᱟ ᱵᱚᱞᱮ ᱵᱟᱹᱵᱩᱭ ᱱᱳᱴᱤᱥ ᱠᱤᱫᱤᱧᱟ, ᱵᱚᱞᱮ ᱢᱮᱱᱫᱟᱭ, ᱵᱚᱞᱮ ᱤᱧ ᱧᱮᱞ ᱠᱮᱫᱟ, "दो ठो मम्मी लिया, हम लोग तो तीन हैं, कितना है अच्छा बच्चा है, है ना बेटा?" हाँ। ᱟᱨ ᱥᱮᱛᱟᱜ ᱨᱮ ᱵᱮᱨᱮᱫ ᱠᱟᱛᱮ ᱱᱚᱜᱼᱚ ᱱᱚᱝᱠᱟ ᱠᱤᱱ ᱤᱭᱟᱹ ᱵᱟᱲᱟᱭ ᱠᱟᱱᱟ ᱜᱟᱛᱮ ᱠᱚ᱾ ᱟᱨ ᱟᱹᱭᱩᱵ ᱛᱷᱟᱹᱨᱤ ᱵᱟᱹᱴᱤ ᱵᱟᱹᱧ ᱥᱟᱯᱷᱟ ᱞᱮᱫᱟ, ᱟᱹᱰᱤ ᱧᱤᱫᱟᱹ ᱦᱩᱭᱱᱟ᱾ ᱟᱨ ᱱᱚᱣᱟ ᱠᱟᱹᱴᱩᱵ ᱦᱟᱹᱥᱩ ᱵᱟᱝ ᱪᱟᱵᱟᱜ ᱠᱟᱱ ᱛᱤᱧᱟᱹ᱾ ᱟᱫᱚ ᱟᱹᱭᱩᱵ ᱫᱚ ᱡᱟᱹᱥᱛᱤ ᱧᱚᱜ ᱵᱟᱹᱧ ᱥᱟᱯᱷᱟ ᱞᱮᱫᱟ, ᱟᱥᱠᱮᱛ ᱮᱱᱟᱹᱧ᱾ नींद लग रहा है क्या? तुम किचन में सो गए बेटा? आया। बू। Good girl. Good girl. Good girl. Good boy. Good boy. Good morning बोलो। ऐसे नस नहीं खोदते। ना, हम तलने वाले थे। चलो, गुड मॉर्निंग बोलो। Good morning. Nose ऐसे नहीं करते, गंदी बात है ना। Good morning. हाँ, कैसे हैं गाइस? तुम बोलो, हम तो खेल रहे हैं। हम संताली में बोलेंगे। बोलो। तुम संताली में बोलो तो। ᱡᱚᱛᱚ ᱠᱚ ᱡᱚᱦᱟᱨ᱾ ᱟᱨ ᱛᱮᱦᱮᱧᱟᱜ ᱟᱨ ᱢᱤᱫᱴᱮᱱ ᱱᱟᱣᱟ ᱵᱞᱚᱜᱥ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱮ, ᱯᱟᱱᱤ ᱢᱚᱛ᱾ ᱱᱩᱭ ᱜᱤᱫᱽᱨᱟᱹ ᱱᱚᱜᱼᱚᱭ ᱜᱟᱛᱮ ᱠᱚ ᱧᱮᱞᱮ ᱯᱮ, ᱵᱤᱴᱤ ᱦᱚᱸ ᱱᱚᱜᱼᱚᱭ ᱞᱟᱹᱴᱩᱜ ᱠᱟᱱᱟᱭ, ᱦᱩᱸᱥᱤᱭᱟᱹᱨᱚᱜ ᱠᱟᱱᱟᱭ ᱵᱟᱹᱭ ᱵᱟᱹᱭ ᱛᱮ᱾ ᱟᱨ ᱱᱚᱣᱟ ᱱᱤᱛᱚᱜ ᱫᱚ ᱚᱱ ᱮᱫ ᱠᱟᱱᱟ, ᱜᱟᱛᱮ ᱠᱚ ᱧᱮᱞᱮ ᱯᱮ᱾ ᱵᱟᱹᱵᱩ ᱦᱚᱸ ᱱᱚᱝᱠᱟ ᱜᱮ ᱠᱟᱹᱭᱛᱩ ᱠᱮᱫ ᱠᱟᱱ ᱛᱟᱦᱮᱱᱟ ᱠᱟᱹᱴᱤᱡ ᱨᱮ, ᱵᱤᱴᱤ ᱦᱚᱸ ᱱᱚᱝᱠᱟ ᱜᱮ᱾ ᱟᱨ ᱧᱮᱞᱮ ᱯᱮ, ᱧᱮᱞᱮ ᱯᱮ, ᱚᱱ᱾ ᱮ ᱵᱤᱴᱤ, ᱯᱟᱱᱤ ᱱᱟᱦᱤ ᱜᱤᱨᱟ᱾ ᱱᱟᱦᱤ, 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 ᱱᱩᱭ ᱦᱚᱸ ᱦᱟᱨᱠᱟᱛ ᱮ ᱮᱦᱚᱵ ᱠᱮᱫᱟ, ᱵᱤᱴᱤ ᱦᱚᱸ᱾ ᱟᱨ ᱚᱠᱟᱨᱤᱧ ᱫᱚᱦᱚᱭᱟ? ᱱᱚᱣᱟ ᱦᱟᱱᱟ ᱱᱟᱠᱷᱟ ᱥᱮᱫ ᱨᱮ᱾ ᱮᱭᱥᱮ᱾ ᱟᱫᱚ ᱚᱱᱮ ᱚᱱᱠᱟ ᱥᱮᱛᱟᱜ ᱨᱮ ᱵᱮᱨᱮᱫ ᱠᱟᱛᱮ ᱟᱞᱮ ᱫᱚ ᱚᱱᱠᱟ ᱵᱟᱲᱟᱭ ᱠᱟᱱᱟᱞᱮ ᱜᱟᱛᱮ ᱠᱚ᱾ ᱦᱚᱞᱟᱱᱟᱜ ᱵᱞᱚᱜᱥ ᱵᱷᱤᱰᱤᱭᱳ ᱨᱮᱜᱮᱧ ᱟᱯᱮ ᱠᱚᱱᱴᱤᱱᱤᱭᱩᱭᱟ᱾ ᱟᱨ ᱛᱮᱦᱮᱧ ᱫᱚ ᱱᱟᱦᱟᱜ ᱵᱟᱡᱟᱨ ᱛᱮ ᱪᱟᱞᱟᱜ ᱞᱮ ᱢᱮᱱᱫᱟ, ᱥᱮᱛᱟᱜ ᱨᱮᱜᱮᱧ ᱞᱟᱹᱭᱫᱟ, ᱠᱷᱟᱹᱞᱤ ᱪᱟᱞᱟᱜ ᱞᱮ ᱢᱮᱱᱫᱟ ᱟᱨ ᱵᱟᱞᱮ ᱪᱟᱞᱟᱣ ᱫᱟᱲᱮᱭᱟᱫᱟ᱾ ᱱᱩᱭ ᱵᱤᱴᱤᱭᱟᱜ ᱞᱟᱹᱜᱤᱫ ᱯᱮᱢᱯᱟᱥ ᱪᱟᱵᱟ ᱩᱛᱟᱹᱨ ᱮᱱ ᱛᱟᱭᱟ᱾ ᱟᱫᱚᱧ ᱢᱮᱱᱫᱟ ᱦᱟᱱᱟ ᱢᱚᱞ ᱵᱟᱝ ᱫᱚᱞᱮ ᱪᱟᱞᱟᱜ᱾ ᱢᱚᱞ ᱠᱷᱚᱡ ᱫᱚ ᱟᱭᱢᱟ ᱜᱮ ᱛᱷᱚᱠ ᱨᱮ᱾ ए, कहाँ मिला ये? कहाँ मिला ये? पता नहीं। अरे यार, ᱚᱠᱟ ᱨᱮᱠᱤᱱ ᱧᱟᱢ ᱠᱮᱫᱟ? ᱱᱚᱣᱟ ᱵᱞᱮᱰ ᱠᱟᱱᱟ᱾ ये तो ऊपर में हम रख दिए थे ना, कैसे नीचे आया? पता नहीं। पता नहीं कैसे नीचे आया। अरे, ᱵᱟᱭ ᱜᱮᱫ ᱪᱟᱜᱟᱲᱚ ᱱᱩᱭ ᱜᱤᱫᱽᱨᱟᱹ ᱫᱚ᱾ और नहीं दे ली थी। हाँ। अरे। दीदी, ये अंदर होता है ना? टा, टा, टा। बुबू लो दे दे तो। ले लिया। क्या लिया? ये वाला। केक? ᱦᱮᱸ, ᱵᱨᱟᱥ ᱱᱟᱞᱮ ᱜᱟᱛᱮ ᱠᱚ ᱱᱤᱛᱚᱜ ᱫᱚ, ᱟᱨ ᱵᱨᱟᱥ ᱛᱚᱨᱟ ᱱᱤᱛᱚᱜ ᱦᱚᱸᱜᱼᱚᱭ ᱱᱚᱣᱟ ᱦᱚᱞᱟ ᱞᱮ ᱦᱟᱛᱟᱣ ᱟᱹᱜᱩ ᱟᱠᱟᱫ, ᱱᱚᱣᱟ ᱠᱚᱭ ᱟᱹᱜᱩ ᱠᱮᱫᱟ᱾ ᱟᱨ ᱠᱮᱠ ᱪᱟᱦᱤᱭᱮ, ᱦᱟᱱᱮ ᱤᱭᱟᱹ ᱠᱮᱫᱟ᱾ ᱟᱨ ᱱᱩᱭ ᱦᱚᱸᱭ ᱠᱷᱩᱫᱟᱹᱣ ᱵᱟᱲᱟᱭᱟ ᱛᱟᱭᱚᱢ ᱛᱟᱭᱚᱢ ᱛᱮ, ᱵᱤᱴᱤ ᱛᱤᱧ ᱦᱚᱸ᱾ ᱵᱤᱴᱤ ᱵᱷᱤ ᱫᱮ ᱫᱚ, ᱵᱤᱴᱤ ᱠᱚ ᱵᱷᱤ ᱫᱮ ᱫᱚ᱾ ᱦᱮᱸ, ᱫᱮᱠᱷᱚ, ᱵᱤᱴᱤ ᱦᱚᱸᱭ ᱨᱟᱜ ᱵᱟᱲᱟᱭ ᱛᱤᱧᱟ ᱵᱚᱞᱮ᱾ ᱚᱱᱟ ᱫᱚ ᱦᱚᱞᱟᱱᱚᱜ ᱵᱟᱹᱧ ᱥᱟᱶᱦᱟ ᱞᱮᱫᱟ᱾ ᱚᱱᱟ ᱚᱸᱰᱮ ᱧᱮᱞᱚᱜ ᱠᱟᱱᱟ, ᱚᱱᱟ ᱫᱚ ᱦᱚᱞᱟᱱᱚᱜ ᱵᱟᱹᱧ ᱥᱟᱶᱦᱟ ᱞᱮᱫᱟ ᱜᱟᱛᱮ ᱠᱚ᱾ ᱤᱧ ᱢᱚᱛᱚ ᱛᱷᱚ, ᱟᱫᱚ ᱮᱠᱫᱚᱢ ᱟᱥᱠᱮᱛ ᱜᱤᱧ ᱟᱹᱭᱠᱟᱹᱣᱟ ᱚᱠᱟ ᱡᱚᱠᱷᱟᱡ ᱪᱚ᱾ ᱟᱥᱠᱮᱛᱚᱜ ᱟᱹᱧ ᱵᱚᱞᱮ, ᱱᱚᱣᱟᱧ ᱟᱥᱠᱮᱛᱚᱜᱼᱟ, ᱢᱤᱫ ᱜᱷᱟᱹᱲᱤ ᱦᱚᱸ ᱡᱟᱦᱟᱸ ᱦᱟᱱᱟ ᱠᱤᱱ ᱵᱟᱹᱲᱤᱡ ᱠᱟᱜ, ᱚᱱᱟᱧ ᱥᱟᱶᱦᱟᱭᱟ, ᱱᱚᱣᱟ ᱠᱤᱱ ᱵᱟᱹᱲᱤᱡ ᱠᱟᱜ, ᱚᱱᱟᱧ ᱥᱟᱶᱦᱟᱭᱟ, ᱪᱮᱫ ᱪᱚᱭ ᱡᱚᱢ ᱠᱮᱫᱟ, ᱚᱱᱟᱧ ᱥᱟᱶᱦᱟᱭᱟ, ᱱᱚᱸᱰᱮ ᱦᱤᱨᱤᱡ ᱠᱮᱫᱟ, ᱚᱱᱟᱧ ᱯᱚᱪᱷᱟᱭᱟ᱾ ᱢᱚᱛᱞᱚᱵ ᱠᱩᱪ ᱱᱟ ᱠᱩᱪ ᱵᱚᱞᱮ ᱮᱠᱫᱚᱢ ᱡᱤᱨᱟᱹᱣ ᱜᱮ ᱵᱟᱹᱧ ᱛᱟᱦᱮᱱᱟ, ᱚᱱᱟᱛᱮ ᱚᱸᱰᱮ ᱵᱟᱹᱧ ᱥᱟᱶᱦᱟ ᱞᱮᱫᱟ᱾ ᱚᱱᱟᱛᱮ ᱵᱤᱴᱤ ᱠᱚ ᱵᱷᱤ ᱫᱮ ᱫᱚ, ᱩᱱᱤ ᱯᱟᱸᱡᱟ ᱤᱫᱤ ᱠᱟᱫᱮᱭᱟ, ᱚᱱᱟ ᱠᱚᱱᱟᱭ ᱪᱟᱞᱟᱣ ᱠᱟᱱᱟ ᱵᱟᱹᱵᱩ᱾ आओ, यहाँ बैठ के खाओ, यहाँ बैठो। यहाँ बैठो बेटी। उसी जगह बैठ गई। तुम यहाँ आएगा तब ना बिट्टी भी यहाँ आएगा। तुम काहे कोना में भाग के चला गया? वहाँ काहे चला गया था? बिट्टी मिरू। हाँ, तो वहाँ बैठ गई। अब ए बिट्टी, यहाँ भैया के पास आओ। ᱦᱮᱸ, ᱚᱱᱟ ᱞᱩᱜᱩ ᱨᱮ ᱫᱩᱲᱩᱵ ᱴᱷᱤᱠ ᱮᱱᱟ ᱵᱤᱴᱤ ᱛᱚ, ᱟᱹᱰᱤ ᱢᱚᱡᱽ ᱮ ᱟᱹᱭᱠᱟᱹᱣ ᱠᱮᱫᱟ, ᱛᱚ ᱵᱟᱭ ᱵᱮᱨᱮᱫ ᱞᱮᱱᱟ᱾ बैठो। तुम उसमें नहीं आटेगा, छोटा है ना, ऐसे भी फैला हुआ नहीं है, मुड़ा हुआ है उसी में तो। चलो खाओ तुम दोनों, हम काम करेंगे, ठीक है? ᱜᱟᱛᱮ ᱠᱚ, ᱱᱤᱛᱚᱜ ᱞᱮ ᱵᱟᱨᱟᱥ ᱮᱱᱟ, ᱟᱨ ᱵᱟᱨᱟᱥ ᱠᱟᱛᱮ ᱵᱟᱹᱵᱩ ᱫᱚ ᱚᱱᱟ ᱡᱚᱢᱟᱜ ᱦᱚᱞᱟ ᱞᱮ ᱦᱟᱛᱟᱣ ᱟᱹᱜᱩ ᱟᱠᱟᱫ, ᱚᱱᱟ ᱠᱚᱭ ᱧᱮᱞ ᱟᱠᱟᱫ, ᱚᱱᱟ ᱠᱚᱭ ᱟᱹᱜᱩ ᱠᱮᱫᱟ, ᱩᱰᱩᱠ ᱠᱮᱫᱟ, ᱟᱨ ᱡᱚᱢᱮ ᱞᱟᱜᱟᱣ ᱱᱟᱠᱤᱱ ᱠᱮᱠ, ᱦᱟᱹᱱᱠᱤᱱ ᱦᱟᱸᱰᱮ ᱠᱚᱪᱟ ᱨᱮᱠᱤᱱ ᱫᱩᱲᱩᱵ ᱮᱱᱟ᱾ ᱛᱚ ᱵᱤᱴᱤ ᱦᱚᱸ ᱱᱮᱛᱟᱨ ᱫᱚ ᱯᱟᱸᱡᱟ ᱵᱟᱲᱟᱭᱟ, ᱫᱟᱬᱟ ᱵᱟᱲᱟᱭᱟᱭ ᱜᱚᱴᱟ, ᱟᱨ ᱫᱩᱲᱩᱵ ᱠᱟᱱᱟ ᱠᱤᱱ, ᱡᱚᱢ ᱫᱟᱠᱤᱱ, ᱟᱨ ᱤᱧ ᱫᱚ ᱱᱤᱛᱚᱜ ᱫᱚᱧ ᱠᱟᱹᱢᱤᱭᱟ᱾ ᱪᱮᱫ ᱤᱧ ᱠᱟᱹᱢᱤᱭᱟ? ᱡᱚᱜ ᱥᱟᱯᱷᱟᱭᱟᱹᱧ, ᱟᱨ ᱦᱚᱸᱜᱼᱚᱭ ᱱᱚᱣᱟ ᱠᱚᱯᱮ ᱧᱮᱞᱮᱫ ᱠᱟᱱᱟ, ᱠᱚᱧ ᱥᱟᱶᱦᱟᱭᱟ᱾ क्या? खत्म हो गया अपना। क्या खत्म हो गया? मेरा किंडर जॉय। ᱦᱚᱞᱟ किंडर जॉय ᱠᱚ ᱪᱮᱫ ᱠᱚ। वेरी गुड, बढ़िया से नहीं खायो, सफा किया है। हाँ, ठीक है, खत्म हो गया। ᱟᱫᱚ ᱛᱚ ᱤᱧ ᱠᱟᱹᱢᱤᱭᱟ, ᱱᱚᱣᱟ ᱠᱚᱧ ᱥᱟᱶᱦᱟᱭᱟ, ᱤᱥᱠᱮ ᱵᱟᱫ ᱵᱟᱨᱛᱚᱱ ᱠᱚᱧ ᱥᱟᱯᱷᱟᱭᱟ᱾ ᱚᱱᱟ ᱛᱮᱠᱚ ᱢᱮᱱᱟ ᱠᱤᱪᱮᱱ ᱫᱚ ᱟᱹᱭᱩᱵ ᱨᱮᱜᱮ ᱥᱟᱯᱷᱟ ᱥᱟᱹᱯᱷᱤ ᱢᱮ, ᱛᱚ ᱥᱮᱛᱟᱜ ᱵᱮᱨᱮᱫ ᱠᱟᱛᱮ ᱟᱹᱰᱤ ᱯᱷᱨᱮᱥ, ᱟᱹᱰᱤ ᱢᱚᱡᱽ ᱟᱹᱭᱠᱟᱹᱜᱼᱟ, ᱟᱹᱰᱤ ᱟᱥᱟᱱ ᱟᱹᱭᱠᱟᱹᱜᱼᱟ᱾ ᱟᱫᱚ ᱤᱧ ᱫᱚ ᱟᱹᱭᱩᱵ ᱵᱟᱹᱧ ᱥᱟᱯᱷᱟ ᱞᱮᱫᱟ᱾ ᱟᱨ ᱪᱤᱠᱟᱹᱛᱮ ᱪᱚ ᱦᱚᱞᱟ ᱢᱟᱦᱫᱮᱨ ᱠᱷᱚᱱ ᱡᱟᱭᱜᱟ ᱱᱚᱜᱼᱚᱭ ᱱᱚᱸᱰᱮᱧ ᱵᱟᱡᱟᱣ ᱞᱮᱠᱟᱱᱟ ᱛᱚ, ᱱᱚᱸᱰᱮ ᱦᱟᱹᱥᱩᱭᱤᱫᱤᱧ ᱠᱟᱱᱟ᱾ ᱟᱫᱚ ᱟᱥᱠᱮᱛᱚᱜ ᱟᱹᱧ ᱟᱹᱭᱩᱵ᱾ ᱱᱩᱠᱤᱱ ᱟᱹᱰᱤ ᱧᱤᱫᱟᱹ ᱠᱤᱱ ᱡᱟᱹᱯᱤᱫᱟ ᱵᱷᱟᱞᱟ᱾ ᱞᱟᱦᱟ ᱧᱚᱜ ᱨᱮᱠᱤᱱ ᱡᱟᱹᱯᱤᱫ ᱞᱮᱠᱷᱟᱡ ᱫᱚ ᱥᱟᱯᱷᱟ ᱥᱟᱱᱟᱭᱤᱧ ᱜᱮᱭᱟ ᱠᱤᱪᱮᱱ ᱢᱚᱡᱽ ᱜᱮ᱾ ᱟᱨ ᱚᱠᱟ ᱡᱚᱠᱷᱟᱡ ᱫᱚ ᱟᱹᱰᱤ ᱧᱤᱫᱟᱹ ᱦᱟᱹᱵᱤᱡ ᱦᱚᱸᱧ ᱠᱟᱹᱢᱤᱭ ᱜᱮᱭᱟ, ᱢᱚᱛᱞᱚᱵ ᱚᱠᱟ ᱡᱚᱠᱷᱟᱡ ᱫᱚ ᱟᱥᱠᱮᱛ ᱡᱟᱱᱟᱢᱤᱧᱟ, ᱚᱠᱟ ᱡᱚᱠᱷᱟᱡ ᱫᱚ ᱵᱟᱹᱧ᱾ ᱪᱩᱱᱩᱡ ᱡᱚᱞᱚ ᱞᱟᱭ᱾ ᱚ ᱦᱮᱸ᱾ ᱫᱚ ᱵᱤᱴᱤ ᱪᱩᱱᱩᱡ ᱡᱚᱞᱚ ᱞᱟᱭ᱾ ᱚ᱾ ᱦᱮᱸ᱾ ᱟᱨ ᱵᱤᱴᱤ ᱦᱚᱸ ᱮᱠᱫᱚᱢᱮ ᱡᱚᱢ ᱫᱟᱲᱮᱭᱟᱜᱼᱟ ᱯᱩᱨᱟᱹ, ᱱᱮᱛᱟᱨ ᱫᱚᱭ ᱡᱚᱢ ᱫᱟᱭ ᱵᱚᱞᱮ ᱢᱚᱡᱽ ᱜᱮ᱾ ᱡᱚᱢᱟᱜ ᱠᱚ ᱪᱟᱵᱟ ᱠᱚᱜ ᱛᱟᱹᱠᱤᱱ ᱠᱷᱟᱡ ᱫᱚ ᱵᱟᱹᱠᱤᱱ ᱛᱷᱤᱨᱚᱜᱼᱟ ᱥᱮᱛᱟᱜ ᱠᱷᱚᱡ᱾ ᱟᱨ ᱡᱚᱢᱟᱜ ᱠᱚ ᱛᱟᱦᱮᱱ ᱠᱷᱟᱡ ᱫᱚ ᱡᱚᱢᱟᱜ ᱠᱟᱛᱮᱧ ᱵᱩᱞᱟᱹᱣ ᱠᱟᱹᱠᱤᱱᱟ᱾ ᱟᱫᱚ ᱮᱱᱦᱚᱸ ᱨᱮᱭᱟᱲ ᱫᱤᱱ ᱫᱚ ᱵᱟᱹᱠᱤᱱ ᱵᱩᱞᱟᱹᱜ ᱠᱟᱱ ᱛᱟᱦᱮᱱᱟ᱾ ᱨᱮᱭᱟᱲ ᱛᱮ ᱪᱮᱫ ᱞᱮᱠᱟ ᱨᱮᱭᱟᱲ ᱛᱮ ᱠᱟᱡᱟᱠ ᱮ ᱨᱟᱜ ᱮᱫ ᱠᱟᱱ ᱛᱤᱧ ᱛᱟᱦᱮᱱᱟ, ᱵᱤᱴᱤ ᱤᱧ ᱦᱚᱸᱧ ᱨᱟᱜ ᱩᱛᱟᱹᱨᱮᱫ ᱛᱟᱦᱮᱱᱟ᱾ ᱪᱚᱞᱚ ᱛᱚᱵᱮ ᱴᱷᱤᱠ ᱜᱮᱭᱟ ᱜᱟᱛᱮ ᱠᱚ᱾ ᱛᱚ ᱜᱟᱛᱮ ᱠᱚ, ᱵᱤᱴᱤᱧ ᱡᱟᱹᱯᱤᱫ ᱠᱟᱫᱮᱭᱟ, ᱡᱟᱹᱯᱤᱫ ᱠᱮᱫᱟᱭ᱾ ᱟᱨ ᱱᱤᱛᱚᱜ ᱫᱚ ᱠᱤᱪᱮᱱᱤᱧ ᱦᱮᱡ ᱮᱱᱟ, ᱫᱟᱠᱟᱭᱟᱹᱧ, ᱩᱛᱩᱭᱟᱹᱧ, ᱟᱨ ᱵᱟᱫᱽ ᱨᱮ ᱦᱟᱸᱜ ᱤᱧ ᱰᱟᱹᱵᱽᱨᱟᱹᱜᱼᱟ᱾ ᱰᱟᱹᱵᱽᱨᱟᱹ ᱫᱚ ᱛᱮᱦᱮᱧ ᱫᱚ ᱵᱟᱹᱧ ᱰᱟᱹᱵᱽᱨᱟᱹᱣ ᱠᱟᱱᱟ᱾ ᱰᱟᱹᱵᱽᱨᱟᱹ ᱫᱚ ᱱᱟᱦᱟᱜ ᱱᱮᱛᱟᱨ ᱫᱚ ᱵᱟᱝ ᱨᱮᱭᱟᱲ ᱠᱟᱱᱛᱮ ᱢᱤᱫ ᱫᱚᱢ ᱛᱮᱞᱮ ᱵᱚᱞᱚᱜᱼᱟ ᱱᱟᱦᱟᱜ ᱰᱟᱹᱵᱽᱨᱟᱹᱜ ᱫᱚ ᱵᱟᱛᱷᱨᱩᱢ ᱨᱮ᱾ ᱟᱫᱚ ᱚᱱᱟ ᱤᱭᱟᱹᱛᱮ ᱫᱟᱠᱟ ᱩᱛᱩ ᱞᱟᱦᱟᱭᱮᱫᱟ, ᱫᱟᱠᱟ ᱦᱚᱸ ᱩᱛᱩ ᱦᱚᱸ ᱨᱮᱸᱜᱮᱡ ᱠᱟᱱᱟ ᱜᱟᱛᱮ ᱠᱚ᱾ ᱟᱫᱚ ᱱᱤᱛᱚᱜ ᱪᱚᱞᱚ ᱠᱤᱪᱮᱱ ᱨᱮ ᱚᱱᱟᱛᱮᱧ ᱵᱚᱞᱚᱭᱮᱱᱟ᱾ ᱛᱚᱣᱟ ᱫᱚᱧ ᱞᱚᱞᱚ ᱠᱮᱫᱟ ᱜᱟᱛᱮ ᱠᱚ, ᱱᱚᱜᱼᱚᱭ ᱱᱚᱸᱰᱮ ᱛᱚᱣᱟ ᱫᱚ ᱟᱹᱭᱩᱵ ᱦᱚᱸ ᱵᱟᱹᱵᱩ ᱵᱟᱭ ᱧᱩ ᱞᱮᱫᱟ, ᱤᱧ ᱱᱤᱛᱚᱜ ᱤᱧ ᱧᱩᱭᱟ, ᱯᱩᱨᱟᱹ ᱞᱚᱞᱚ ᱜᱮᱭᱟ᱾ ᱟᱨ ᱚᱸᱰᱮ ᱟᱹᱞᱩᱧ ᱟᱹᱨᱩᱵ ᱠᱮᱫᱟ, ᱟᱨ ᱛᱷᱚᱲᱟ ᱜᱟᱱ ᱛᱚᱣᱟᱧ ᱧᱩ ᱠᱟᱜ ᱞᱮᱜᱮ, ᱛᱚᱣᱟ ᱦᱚᱸ ᱵᱟᱹᱧ ᱧᱩ ᱠᱟᱜᱼᱟ᱾ ᱟᱨ ᱱᱚᱣᱟ ᱫᱚ ᱤᱧ ᱞᱟᱹᱜᱤᱫ ᱛᱚᱣᱟᱧ ᱧᱩᱭᱟ, ᱵᱟᱹᱵᱩ ᱦᱚᱸᱧ ᱮᱢᱟᱣᱟᱭᱟ, ᱨᱟᱲᱮᱡ ᱧᱚᱜ ᱞᱮᱱ ᱜᱮ, ᱟᱹᱰᱤ ᱞᱚᱞᱚ ᱜᱮᱭᱟ, ᱞᱚᱞᱚ ᱞᱚᱞᱚ ᱫᱚ ᱵᱟᱭ ᱧᱩ ᱫᱟᱲᱮᱭᱟᱜᱼᱟ᱾ ᱟᱨ ᱞᱚᱞᱚ ᱞᱚᱞᱚ ᱮᱢᱟᱭ ᱠᱷᱟᱡ ᱵᱟᱹᱵᱩ ᱫᱚ ᱟᱹᱰᱤ ᱨᱟᱸᱜᱟᱜ ᱟᱭ᱾ ᱛᱷᱚᱲᱟ ᱛᱟᱝ ᱨᱟᱲᱮᱡ ᱠᱟᱫᱟᱭ, ᱟᱫᱚ ᱦᱟᱸᱜ ᱱᱤᱛᱚᱜ ᱜᱤᱧ ᱯᱷᱮᱰ ᱟᱠᱟᱫ ᱦᱟᱸᱜ, ᱯᱩᱨᱟᱹ ᱞᱚᱞᱚ ᱜᱮᱭᱟ᱾ ᱪᱟᱣᱞᱮ ᱦᱚᱸ ᱦᱮᱰᱮᱡᱚᱜ ᱟᱹᱣᱨᱤ ᱮᱦᱚᱵᱚᱜᱼᱟ ᱛᱷᱚᱲᱟ ᱜᱟᱱ᱾ ᱟᱨ ᱩᱛᱩᱭᱟ, ᱚᱸᱰᱮ ᱯᱮᱸᱭᱟᱡᱽ ᱤᱧ ᱜᱮᱫ ᱴᱷᱤᱠ ᱠᱟᱜ ᱜᱟᱛᱮ ᱠᱚ᱾